ᱥᱟᱱᱛᱟᱞᱤ ᱤᱞᱮᱠᱴᱨᱤᱠᱮᱞ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ ᱟᱨ ᱵᱮᱞ ᱟᱭᱠᱚᱱ ᱯᱮ ᱫᱟᱵᱟᱣ ᱠᱟᱜ ᱯᱮ ᱟᱨ ᱞᱟᱭᱤᱠ, ᱠᱚᱢᱮᱱᱴ, ᱥᱮᱭᱟᱨ ᱛᱟᱵᱚᱱ ᱯᱮ ᱱᱤᱭᱩ ᱱᱤᱭᱩ ᱵᱷᱤᱰᱤᱭᱳ ᱟᱯᱰᱮᱴ ᱧᱟᱢ ᱞᱟᱹᱜᱤᱫ᱾ ᱥᱟᱱᱛᱟᱞᱤ ᱤᱞᱮᱠᱴᱨᱤᱠᱮᱞ ᱪᱮᱱᱮᱞ ᱨᱮ ᱛᱮᱦᱮᱧᱟᱜ ᱴᱚᱯᱤᱠ ᱫᱚ ᱦᱩᱭᱩᱜ ᱠᱟᱱᱟ, ᱳᱭᱮᱨᱤᱝ ᱫᱚ ᱛᱤᱱᱟᱹᱜ ᱯᱨᱚᱠᱟᱨᱟ ᱟᱨ ᱪᱮᱫ ᱪᱮᱫ, ᱟᱨ ᱚᱱᱟ ᱳᱭᱮᱨᱤᱝ ᱠᱚᱫᱚ ᱚᱠᱟᱨᱮ ᱵᱮᱵᱚᱦᱟᱨᱚᱜᱼᱟ, ᱱᱤᱭᱟᱹ ᱠᱚᱨᱮᱱᱟᱜ ᱛᱮᱞᱟ ᱵᱚᱱ ᱧᱟᱢᱟ ᱱᱤᱭᱟᱹ ᱵᱷᱤᱰᱤᱭᱳ ᱛᱟᱞᱟᱛᱮ᱾ ᱪᱚᱞᱚ ᱛᱟᱦᱞᱮ ᱵᱚᱱ ᱧᱮᱞ ᱞᱮᱜᱮ᱾ ᱰᱚᱢᱮᱥᱴᱤᱠ ᱳᱭᱮᱨᱤᱝ ᱢᱮᱛᱷᱚᱰ ᱨᱮᱵᱚᱱ ᱧᱮᱞᱟ ᱡᱮ ᱳᱭᱮᱨᱤᱝ ᱛᱤᱱᱟᱹᱜ ᱯᱨᱚᱠᱟᱨᱟ᱾ ᱳᱭᱮᱨᱤᱝ ᱫᱚ ᱦᱩᱭᱩᱜ ᱠᱟᱱᱟ ᱵᱟᱨ ᱯᱨᱚᱠᱟᱨᱟ᱾ ᱢᱤᱫᱴᱮᱱ ᱫᱚ ᱦᱩᱭᱩᱜ ᱠᱟᱱᱟ ᱴᱮᱢᱯᱳᱨᱟᱨᱤ ᱳᱭᱮᱨᱤᱝ ᱟᱨ ᱢᱤᱫᱴᱮᱱ ᱫᱚ ᱯᱟᱨᱢᱟᱱᱮᱱᱴ ᱳᱭᱮᱨᱤᱝ᱾ ᱱᱤᱭᱟᱹ ᱴᱮᱢᱯᱳᱨᱟᱨᱤ ᱳᱭᱮᱨᱤᱝ ᱟᱜ ᱦᱚᱸ ᱵᱟᱨᱭᱟ ᱵᱷᱟᱜᱽ ᱢᱮᱱᱟᱜᱼᱟ᱾ ᱚᱱᱟ ᱠᱤᱱ ᱫᱚ ᱦᱩᱭᱩᱜ ᱠᱟᱱᱟ ᱯᱷᱞᱮᱠᱥᱤᱵᱮᱞ ᱳᱭᱮᱨᱤᱝ ᱟᱨ ᱢᱤᱫᱴᱮᱱ ᱫᱚ ᱦᱩᱭᱩᱜ ᱠᱟᱱᱟ ᱠᱞᱤᱴ ᱳᱭᱮᱨᱤᱝ᱾ ᱱᱤᱭᱟᱹ ᱯᱚᱨ ᱵᱚᱱ ᱧᱮᱞᱟ ᱯᱟᱨᱢᱟᱱᱮᱱᱴ ᱳᱭᱮᱨᱤᱝ᱾ ᱯᱟᱨᱢᱟᱱᱮᱱᱴ ᱳᱭᱮᱨᱤᱝ ᱨᱮᱱᱟᱜ ᱫᱚ ᱢᱚᱬᱮ ᱜᱚᱴᱟᱝ ᱵᱷᱟᱜᱽ ᱢᱮᱱᱟᱜᱼᱟ᱾ ᱯᱩᱭᱞᱩ ᱨᱮᱵᱚᱱ ᱧᱮᱞᱟ ᱠᱮᱥᱤᱝ ᱠᱮᱯᱤᱝ ᱳᱭᱮᱨᱤᱝ, ᱵᱟᱨ ᱨᱮᱫᱚ ᱵᱚᱱ ᱧᱮᱞᱟ ᱵᱮᱴᱮᱱ ᱳᱭᱮᱨᱤᱝ, ᱯᱮ ᱨᱮᱫᱚ ᱦᱩᱭᱩᱜ ᱠᱟᱱᱟ ᱞᱤᱰ ᱥᱤᱴ ᱳᱭᱮᱨᱤᱝ, ᱯᱩᱱ ᱨᱮᱫᱚ ᱦᱩᱭᱩᱜ ᱠᱟᱱᱟ ᱠᱚᱱᱰᱩᱭᱮᱴ ᱯᱟᱭᱤᱯ ᱳᱭᱮᱨᱤᱝ, ᱢᱚᱬᱮ ᱨᱮᱫᱚ ᱦᱩᱭᱩᱜ ᱠᱟᱱᱟ ᱠᱚᱱᱥᱤᱞ ᱳᱭᱮᱨᱤᱝ᱾ ᱱᱚᱣᱟ ᱳᱭᱮᱨᱤᱝ ᱫᱚ ᱮᱭᱟᱭ ᱨᱚᱠᱚᱢᱟᱜ ᱦᱩᱭᱩᱜᱼᱟ᱾ ᱯᱩᱭᱞᱩ ᱨᱮᱜᱮ ᱵᱚᱱ ᱧᱮᱞ ᱞᱮᱜᱮ ᱯᱷᱞᱮᱠᱥᱤᱵᱮᱞ ᱳᱭᱮᱨᱤᱝ᱾ ᱯᱷᱞᱮᱠᱥᱤᱵᱮᱞ ᱳᱭᱮᱨᱤᱝ ᱨᱮᱱᱟᱜ ᱡᱩᱫᱤ ᱮᱰᱵᱷᱟᱱᱴᱮᱡᱽ ᱡᱩᱫᱤ ᱵᱚᱱ ᱧᱮᱞᱟ, ᱛᱟᱦᱞᱮ ᱱᱤᱭᱟᱹ ᱫᱚ ᱠᱚᱢ ᱥᱚᱢᱚᱭ ᱞᱟᱹᱜᱤᱫ ᱠᱚ ᱤᱱᱥᱴᱚᱞᱟ᱾ ᱚᱱᱟ ᱫᱚ ᱦᱩᱭᱩᱜ ᱠᱟᱱᱟ ᱱᱚᱜᱼᱚ ᱱᱚᱝᱠᱟ ᱳᱭᱟᱨ ᱧᱮᱞᱚᱜᱼᱟ᱾ ᱱᱚᱣᱟ ᱫᱚ ᱵᱮᱥᱤ ᱫᱤᱱ ᱵᱟᱝ ᱪᱟᱞᱟᱜᱼᱟ᱾ ᱡᱟᱦᱟᱸ ᱨᱮ ᱡᱚᱭᱮᱱᱴ ᱛᱟᱦᱮᱱᱟ, ᱚᱱᱟ ᱫᱚ ᱠᱚᱭᱮᱠ ᱥᱚᱯᱛᱟ ᱵᱷᱤᱛᱤᱨ ᱛᱮᱜᱮ ᱠᱷᱩᱞᱟᱹᱣ ᱫᱟᱲᱮᱭᱟᱜᱼᱟ᱾ ᱳᱭᱮᱨᱤᱝ ᱨᱮ ᱱᱚᱣᱟ ᱛᱟᱨ ᱵᱮᱵᱚᱦᱟᱨ ᱞᱮᱠᱷᱟᱱ ᱟᱹᱰᱤ ᱞᱚᱜᱚᱱ ᱠᱷᱚᱭᱚᱜᱼᱟ ᱟᱨ ᱤᱞᱮᱠᱴᱨᱤᱠ ᱥᱚᱠ ᱧᱟᱢ ᱞᱟᱹᱜᱤᱫ ᱥᱟᱨᱟ ᱜᱷᱟᱹᱲᱤᱡ ᱜᱮ ᱥᱚᱢᱵᱷᱚᱵᱚᱱᱟ ᱛᱟᱦᱮᱱᱟ᱾ ᱱᱤᱭᱟᱹ ᱠᱚ ᱵᱮᱵᱚᱦᱟᱨᱟ ᱵᱮᱥᱤ ᱵᱟᱯᱞᱟ ᱚᱲᱟᱜ ᱨᱮ, ᱢᱮᱞᱟ ᱨᱮ, ᱯᱨᱚᱫᱚᱨᱥᱚᱱ ᱨᱮ, ᱮᱢᱟᱱ ᱮᱢᱟᱱ ᱡᱟᱭᱜᱟ ᱠᱚᱨᱮ ᱠᱚ ᱵᱮᱵᱚᱦᱟᱨᱟ᱾ ᱵᱮᱥᱤᱨ ᱵᱷᱟᱜᱽ ᱠᱤᱪᱷᱩ ᱫᱤᱱ ᱞᱟᱹᱜᱤᱫ ᱜᱮᱠᱚ ᱵᱮᱵᱚᱦᱟᱨᱟ᱾ ᱡᱩᱫᱤ ᱱᱤᱭᱟᱹ ᱨᱮᱱᱟᱜ ᱥᱚᱛᱚᱨᱠᱚᱛᱟ, ᱢᱟᱱᱮ ᱯᱨᱤᱠᱚᱥᱚᱱ ᱡᱩᱫᱤ ᱵᱚᱱ ᱧᱮᱞᱟ, ᱛᱟᱦᱚᱞᱮ ᱚᱱᱟ ᱫᱚ ᱦᱩᱭᱩᱜ ᱠᱟᱱᱟ ᱡᱮ ᱳᱣᱟᱨᱠᱥᱚᱯ, ᱥᱳᱨᱩᱢ, ᱫᱚᱠᱟᱱ ᱵᱟ ᱯᱟᱵᱽᱞᱤᱠ ᱡᱟᱭᱜᱟ ᱠᱚᱨᱮ ᱤᱱᱥᱴᱚᱞ ᱫᱚ ᱩᱪᱤᱛ ᱵᱟᱝ ᱠᱟᱱᱟ᱾ ᱟᱨ ᱳᱭᱟᱨ ᱠᱚ ᱥᱮᱯᱴᱤ ᱞᱟᱹᱜᱤᱫ ᱱᱟᱥᱮᱱᱟᱜ ᱪᱮᱛᱟᱱ ᱨᱮ ᱤᱱᱥᱴᱚᱞ ᱞᱟᱹᱠᱛᱤ ᱠᱟᱱᱟ᱾ ᱱᱚᱣᱟ ᱫᱚ ᱯᱷᱮᱱ ᱨᱮᱱᱟᱜ ᱯᱚᱭᱮᱱᱴ ᱥᱮ ᱜᱮᱥ ᱨᱮᱭᱟᱜ ᱯᱟᱭᱤᱯ ᱵᱟᱝᱠᱷᱟᱱ ᱢᱮᱴᱟᱞᱤᱠ ᱨᱮᱭᱟᱜ ᱥᱴᱨᱟᱠᱪᱟᱨ ᱥᱩᱨ ᱠᱚᱨᱮ ᱤᱱᱥᱴᱚᱞ ᱩᱪᱤᱛ ᱵᱟᱝ ᱠᱟᱱᱟ᱾ 2 ᱨᱮ ᱦᱩᱭᱩᱜ ᱠᱟᱱᱟ ᱠᱞᱤᱴ ᱳᱭᱟᱨᱤᱝ᱾ ᱠᱞᱤᱴ ᱳᱭᱟᱨᱤᱝ ᱫᱚ ᱚᱠᱟ ᱞᱮᱠᱟ ᱦᱩᱭᱩᱜᱼᱟ? ᱱᱤᱭᱟᱹ ᱫᱚ ᱱᱤᱭᱟᱹ ᱪᱷᱚᱵᱤ ᱛᱟᱞᱟ ᱨᱮᱵᱚᱱ ᱧᱮᱞᱟ, ᱱᱚᱜᱼᱚ ᱱᱚᱝᱠᱟ ᱠᱞᱤᱴ ᱳᱭᱟᱨᱤᱝ, ᱛᱟᱨ ᱢᱟᱱᱮ ᱠᱞᱤᱴ ᱛᱮ ᱧᱮᱞᱚᱜᱼᱟ᱾ ᱚᱱᱟ ᱨᱮᱵᱚᱱ ᱧᱮᱞᱟ ᱡᱮ ᱠᱞᱤᱴ ᱳᱭᱟᱨᱤᱝ ᱚᱠᱟ ᱞᱮᱠᱟᱱᱟ᱾ ᱠᱞᱤᱴ ᱳᱭᱟᱨᱤᱝ ᱫᱚ ᱱᱚᱜᱼᱚ ᱱᱚᱝᱠᱟ᱾ ᱱᱚᱣᱟ ᱫᱚ ᱦᱩᱭᱩᱜ ᱠᱟᱱᱟ ᱟᱹᱰᱤ ᱥᱚᱦᱚᱡ ᱛᱮᱜᱮ ᱤᱱᱥᱴᱚᱞ ᱠᱚᱨᱟᱣ ᱜᱟᱱᱚᱜᱼᱟ᱾ ᱱᱚᱣᱟ ᱨᱮ ᱳᱭᱟᱨ ᱠᱚ ᱡᱚᱠᱷᱚᱱ ᱟᱞᱜᱟᱜᱼᱟ, ᱛᱚᱠᱷᱚᱱ ᱧᱮᱞᱛᱮ ᱟᱜᱽᱞᱤ ᱵᱩᱡᱷᱟᱹᱜᱼᱟ ᱟᱨ ᱤᱞᱮᱠᱴᱨᱤᱠ ᱥᱚᱠ ᱧᱟᱢ ᱞᱟᱹᱜᱤᱫ ᱥᱚᱢᱵᱷᱚᱵᱚᱱᱟ ᱥᱟᱨᱟ ᱜᱷᱟᱹᱲᱤᱡ ᱜᱮ ᱛᱟᱦᱮᱱᱟ᱾ ᱟᱨ ᱫᱮᱣᱟᱨ ᱠᱚᱨᱮ ᱵᱷᱩᱜᱟᱹᱜ ᱨᱮᱭᱟᱜ ᱥᱚᱢᱵᱷᱚᱵᱚᱱᱟ ᱵᱮᱥᱤ ᱛᱟᱦᱮᱱᱟ᱾ ᱡᱩᱫᱤ ᱱᱤᱭᱟᱹ ᱨᱮᱱᱟᱜ ᱡᱩᱫᱤ ᱵᱮᱵᱚᱦᱟᱨ ᱡᱩᱫᱤ ᱵᱚᱱ ᱧᱮᱞᱟ, ᱛᱟᱦᱚᱞᱮ 1 ᱵᱚᱪᱷᱚᱨ ᱠᱷᱚᱱ ᱵᱮᱥᱤ ᱫᱤᱱ ᱦᱩᱭ ᱞᱮᱱᱠᱷᱟᱱ ᱦᱩᱰᱤᱧ ᱡᱟᱭᱜᱟ ᱠᱚᱨᱮ, ᱡᱮᱢᱚᱱ ᱫᱚᱠᱟᱱ ᱵᱟᱝᱠᱷᱟᱱ ᱚᱲᱟᱜ ᱨᱮ ᱡᱟᱦᱟᱸ ᱳᱭᱟᱨ ᱵᱮᱵᱚᱦᱟᱨᱚᱜᱼᱟ, ᱚᱱᱟ ᱳᱭᱟᱨ ᱢᱟᱡᱷᱮ ᱢᱚᱫᱽᱫᱷᱮ ᱪᱮᱠ ᱥᱮ ᱯᱟᱞᱴᱟᱣ ᱫᱚᱨᱠᱟᱨ ᱠᱟᱱᱟ᱾ ᱱᱤᱭᱟᱹ ᱨᱮᱱᱟᱜ ᱡᱩᱫᱤ ᱯᱨᱤᱠᱚᱥᱚᱱ ᱵᱚᱱ ᱧᱮᱞᱟ, ᱛᱟ ᱳᱭᱟᱨ ᱫᱚ ᱥᱚᱴᱷᱤᱠ ᱵᱷᱟᱵᱮ ᱴᱟᱱᱟᱣ ᱩᱪᱤᱛ ᱠᱟᱱᱟ᱾ ᱳᱭᱟᱨ ᱠᱷᱚᱱ ᱥᱮᱯᱴᱤ ᱨᱮ ᱛᱟᱦᱮᱱ ᱞᱟᱹᱜᱤᱫ ᱪᱮᱛᱟᱱ ᱧᱚᱜ ᱨᱮ ᱤᱱᱥᱴᱚᱞ ᱫᱚᱨᱠᱟᱨ ᱠᱟᱱᱟ᱾ ᱟᱨ ᱠᱞᱤᱴ ᱫᱚ ᱢᱤᱫᱴᱟᱝ ᱟᱨ ᱢᱤᱫᱴᱟᱝ ᱨᱮᱱᱟᱜ ᱰᱤᱥᱴᱮᱱᱥ ᱫᱚ ᱦᱩᱭᱩᱜ ᱠᱟᱱᱟ 50 ᱥᱮᱱᱴᱤᱢᱤᱴᱟᱨ ᱠᱷᱚᱱ 60 ᱥᱮᱱᱴᱤᱢᱤᱴᱟᱨ᱾ ᱠᱞᱤᱴ ᱠᱚᱫᱚ ᱢᱤᱫᱴᱟᱝ ᱵᱮᱱᱰ ᱥᱮ ᱟᱹᱪᱩᱨ ᱡᱟᱭᱜᱟ ᱨᱮ ᱵᱟᱱᱟᱨ ᱯᱟᱦᱴᱟ ᱜᱮ ᱞᱟᱜᱟᱣ ᱫᱚᱨᱠᱟᱨ ᱠᱟᱱᱟ᱾ ᱵᱮᱱᱰ ᱠᱚᱫᱚ ᱵᱮᱥᱤᱨ ᱵᱷᱟᱜᱽ ᱜᱳᱞᱟᱠᱟᱨ ᱵᱮᱱᱟᱣ ᱩᱪᱤᱛ ᱠᱟᱱᱟ᱾ ᱱᱚᱣᱟ ᱫᱚ ᱥᱮᱸᱜᱮᱞ ᱥᱩᱨ ᱥᱮ ᱜᱮᱥ ᱯᱟᱭᱤᱯ ᱵᱟ ᱤᱱᱯᱷᱞᱮᱢᱮᱵᱮᱞ ᱢᱮᱴᱮᱨᱤᱭᱟᱞ ᱠᱟᱪᱷᱟᱠᱟᱪᱷᱤ ᱵᱮᱵᱚᱦᱟᱨ ᱩᱪᱤᱛ ᱵᱟᱝ ᱠᱟᱱᱟ᱾ ᱱᱤᱛᱚᱜ ᱫᱚᱵᱚᱱ ᱧᱮᱞᱟ ᱯᱟᱨᱢᱟᱱᱮᱱᱴ ᱳᱭᱟᱨᱤᱝ ᱨᱮᱱᱟᱜ ᱠᱮᱥᱤᱝ ᱠᱮᱯᱤᱝ ᱳᱭᱟᱨᱤᱝ᱾ ᱯᱳᱭᱞᱳ ᱨᱮᱱᱟᱜ ᱱᱤᱭᱟᱹ ᱡᱩᱫᱤ ᱮᱰᱵᱷᱟᱱᱴᱮᱡᱽ ᱵᱚᱱ ᱧᱮᱞᱟ, ᱛᱟᱦᱚᱞᱮ ᱱᱚᱣᱟ ᱳᱭᱟᱨᱤᱝ ᱫᱚ ᱵᱮᱥᱤ ᱫᱤᱱ ᱞᱟᱥᱴᱤᱝᱟ, ᱵᱮᱥᱤ ᱫᱤᱱ ᱞᱟᱥᱴᱤᱝᱟ᱾ ᱱᱚᱣᱟ ᱳᱭᱟᱨᱤᱝ ᱫᱚ ᱧᱮᱞᱛᱮ ᱟᱹᱰᱤ ᱱᱟᱯᱟᱭ ᱜᱮ ᱧᱮᱞᱚᱜᱼᱟ᱾ ᱯᱷᱮᱥ ᱟᱨ ᱱᱤᱭᱩᱴᱨᱚᱞ ᱱᱚᱣᱟ ᱠᱤᱱ ᱛᱟᱞᱟᱨᱮ ᱥᱚᱠ ᱥᱟᱨᱠᱤᱴ ᱥᱚᱢᱵᱷᱚᱵᱚᱱᱟ ᱠᱚᱢ ᱜᱮᱭᱟ᱾ ᱣᱟᱭᱟᱨ ᱠᱚᱫᱚ ᱠᱮᱥᱤᱝ ᱠᱮᱯᱤᱝ ᱵᱷᱤᱛᱤᱨ ᱨᱮ ᱥᱮᱯᱴᱤ ᱛᱟᱦᱮᱱᱟ᱾ ᱛᱚ ᱰᱤᱥᱮᱰᱵᱷᱟᱱᱴᱮᱡᱽ ᱡᱩᱫᱤ ᱵᱚᱱ ᱧᱮᱞᱟ, ᱛᱟᱦᱚᱞᱮ ᱱᱚᱣᱟ ᱫᱚ ᱟᱹᱰᱤ ᱞᱚᱜᱚᱱ ᱥᱮᱸᱜᱮᱞ ᱞᱟᱜᱟᱣᱼᱟ᱾ ᱱᱚᱣᱟ ᱫᱚ ᱱᱟᱥᱮᱱᱟᱜ ᱫᱟᱢᱤ ᱧᱚᱜ ᱜᱮᱭᱟ᱾ ᱟᱨ ᱱᱚᱣᱟ ᱨᱮ ᱟᱹᱰᱤ ᱞᱚᱜᱚᱱ ᱢᱚᱭᱥᱪᱟᱨ ᱠᱚ ᱟᱵᱡᱚᱨᱵ ᱠᱚᱣᱟ᱾ ᱱᱤᱭᱟᱹ ᱨᱮᱱᱟᱜ ᱡᱩᱫᱤ ᱵᱮᱵᱚᱦᱟᱨ ᱡᱩᱫᱤ ᱵᱚᱱ ᱧᱮᱞᱟ, ᱛᱟᱦᱚᱞᱮ ᱱᱤᱭᱟᱹ ᱫᱚ ᱦᱚᱸᱜᱼᱚ ᱱᱚᱝᱠᱟ ᱠᱮᱥᱤᱝ ᱠᱮᱯᱤᱝ ᱠᱚ ᱵᱮᱵᱚᱦᱟᱨᱟ᱾ ᱡᱮᱢᱚᱱ ᱞᱟᱭᱤᱴ ᱨᱮᱠᱚ, ᱞᱟᱭᱤᱴ ᱞᱟᱹᱜᱤᱫ, ᱚᱱᱟ ᱯᱚᱨ ᱦᱩᱭᱩᱜ ᱠᱟᱱᱟ ᱯᱷᱮᱱ ᱞᱟᱹᱜᱤᱫ, ᱯᱷᱮᱱ ᱞᱟᱹᱜᱤᱫ ᱵᱮᱵᱚᱦᱟᱨᱚᱜᱼᱟ᱾ ᱱᱤᱭᱟᱹ ᱯᱚᱨ ᱫᱚᱵᱚᱱ ᱧᱮᱞᱟ ᱵᱮᱴᱮᱱ ᱳᱭᱮᱨᱤᱝ᱾ ᱵᱮᱴᱮᱱ ᱳᱭᱮᱨᱤᱝ ᱨᱮᱱᱟᱜ ᱯᱳᱭᱞᱳ ᱵᱚᱱ ᱧᱮᱞᱟ ᱡᱮ ᱱᱚᱣᱟ ᱳᱭᱮᱨᱤᱝ ᱫᱚ ᱢᱚᱭᱥᱪᱟᱨ ᱥᱮ ᱮᱴᱢᱚᱥᱯᱷᱤᱭᱟᱨ ᱥᱮ ᱮᱥᱤᱰ ᱮᱱᱰ ᱚᱞᱠᱮᱱᱤᱠ ᱮᱵᱚᱝ ᱯᱨᱚᱵᱷᱟᱵᱽ ᱠᱷᱚᱱ ᱢᱩᱠᱛᱚ ᱛᱟᱦᱮᱱᱟ᱾ ᱮᱢᱚᱱᱠᱤ ᱫᱮᱣᱟᱞ ᱨᱮᱱᱟᱜ ᱢᱤᱰᱤᱞ ᱥᱮᱫ ᱞᱮᱠᱟ ᱛᱮᱦᱚᱸ ᱪᱟᱞᱟᱣ ᱫᱟᱲᱮᱭᱟᱜᱼᱟ᱾ ᱱᱚᱣᱟ ᱫᱚ ᱟᱹᱰᱤ ᱞᱚᱜᱚᱱ ᱤᱱᱥᱴᱚᱞ ᱜᱟᱱᱚᱜᱼᱟ᱾ ᱱᱤᱭᱟᱹ ᱡᱩᱫᱤ ᱯᱨᱤᱠᱚᱥᱚᱱ ᱵᱚ ᱡᱩᱫᱤ ᱧᱮᱞᱟ, ᱛᱟ ᱱᱚᱣᱟ ᱳᱭᱮᱨᱤᱝ ᱨᱮᱫᱚ ᱵᱮᱥᱤ ᱳᱭᱟᱨ ᱫᱚᱨᱠᱟᱨᱟ᱾ ᱱᱚᱣᱟ ᱫᱚ ᱜᱚᱨᱚᱢ ᱡᱟᱭᱜᱟ ᱥᱮ ᱥᱩᱡᱳᱨ ᱟᱨᱚ ᱨᱚᱥᱥᱤ ᱨᱮ ᱥᱮ ᱠᱷᱳᱞᱟ ᱡᱟᱭᱜᱟ ᱨᱮ ᱵᱮᱵᱚᱦᱟᱨ ᱩᱪᱤᱛ ᱵᱟᱝ ᱠᱟᱱᱟ᱾ ᱱᱤᱭᱟᱹ ᱨᱮᱱᱟᱜ ᱡᱩᱫᱤ ᱵᱮᱵᱚᱦᱟᱨ ᱵᱚᱱ ᱧᱮᱞᱟ, ᱛᱟᱦᱚᱞᱮ ᱱᱤᱭᱟᱹ ᱫᱚ ᱦᱩᱭᱩᱜ ᱠᱟᱱᱟ ᱦᱳᱞ ᱨᱮ ᱥᱮ ᱫᱚᱠᱟᱱ ᱨᱮ ᱥᱮ ᱵᱤᱞᱰᱤᱝ ᱨᱮ ᱵᱮᱵᱚᱦᱟᱨ ᱜᱟᱱᱚᱜᱼᱟ᱾ ᱳᱭᱟᱨ ᱠᱚᱫᱚ ᱥᱚᱴᱷᱤᱠ ᱵᱷᱟᱵᱮ ᱴᱟᱱᱟᱣ ᱫᱚᱨᱠᱟᱨ ᱠᱟᱱᱟ᱾ ᱠᱞᱤᱯ ᱠᱚᱫᱚ ᱱᱟᱥᱮᱱᱟᱜ ᱥᱟᱺᱜᱤᱧ ᱥᱮ ᱵᱟᱹᱭᱥᱟᱹᱣ ᱫᱚᱨᱠᱟᱨ ᱠᱟᱱᱟ᱾ ᱳᱭᱟᱨ ᱨᱮᱱᱟᱜ ᱡᱚᱭᱮᱱᱴ ᱫᱚ ᱠᱚᱢ ᱧᱚᱜ ᱛᱟᱦᱮᱱᱟ ᱱᱤᱭᱟᱹ ᱨᱮ᱾ ᱱᱤᱭᱟᱹ ᱳᱭᱟᱨᱤᱝ ᱨᱮᱫᱚ ᱳᱭᱟᱨ ᱠᱚᱫᱚ ᱠᱚᱢ ᱧᱚᱜ᱾ ᱱᱤᱛᱚᱜ ᱫᱚᱵᱚᱱ ᱧᱮᱞᱟ ᱡᱮ ᱞᱮᱰ ᱥᱤᱴ ᱳᱭᱟᱨᱤᱝ᱾ ᱱᱚᱣᱟ ᱳᱭᱟᱨᱤᱝ ᱫᱚ ᱣᱟᱴᱟᱨ ᱯᱨᱩᱯᱷ ᱠᱟᱱᱟ, ᱚᱱᱟ ᱞᱟᱹᱜᱤᱫ ᱰᱮᱢᱯ ᱯᱞᱮᱥ ᱠᱚᱨᱮ ᱦᱚᱸ ᱤᱱᱥᱴᱚᱞ ᱜᱟᱱᱚᱜᱼᱟ᱾ ᱫᱟᱜ, ᱥᱩᱨᱡᱚ ᱨᱚᱥᱥᱤ ᱵᱟ ᱞᱚᱞᱚ, ᱱᱚᱣᱟ ᱠᱚᱫᱚ ᱤᱯᱷᱮᱠᱴ ᱠᱷᱚᱱ ᱫᱚ ᱢᱩᱠᱛᱚ ᱜᱮᱭᱟ᱾ ᱱᱚᱣᱟ ᱫᱚ ᱯᱷᱟᱭᱟᱨ ᱯᱨᱩᱯᱷ ᱦᱚᱸ ᱠᱟᱱᱟ᱾ ᱱᱚᱣᱟ ᱳᱭᱮᱨᱤᱝ ᱫᱚ ᱟᱹᱰᱤ ᱫᱟᱢᱤ ᱧᱚᱜ ᱜᱮᱭᱟ ᱟᱨ ᱱᱚᱣᱟ ᱫᱚ ᱵᱮᱵᱚᱦᱟᱨᱚᱜᱼᱟ ᱰᱮᱢ ᱡᱟᱭᱜᱟ ᱠᱚᱨᱮ, ᱡᱟᱭᱜᱟ ᱠᱚᱨᱮ ᱦᱚᱸ ᱵᱮᱵᱚᱦᱟᱨᱚᱜᱼᱟ᱾ ᱣᱟᱴᱟᱨ ᱯᱨᱩᱯᱷ ᱠᱟᱱᱟ ᱟᱨ ᱯᱷᱟᱭᱟᱨ ᱯᱨᱩᱯᱷ ᱦᱚᱸ ᱠᱟᱱᱟ᱾ ᱱᱤᱭᱟᱹ ᱯᱚᱨ ᱫᱚᱵᱚᱱ ᱧᱮᱞᱟ ᱡᱮ ᱠᱚᱱᱰᱩᱭᱮᱴ ᱯᱟᱭᱤᱯ ᱳᱭᱮᱨᱤᱝ᱾ ᱱᱚᱣᱟ ᱳᱭᱮᱨᱤᱝ ᱨᱮ ᱵᱷᱟᱹᱜᱤ ᱢᱮᱠᱟᱱᱤᱠᱮᱞ ᱥᱴᱮᱴ ᱢᱮᱱᱟᱜᱼᱟ᱾ ᱱᱚᱣᱟ ᱫᱚ almost fire proof and water proof ᱠᱟᱱᱟ᱾ ᱥᱚᱨᱴ ᱥᱟᱨᱠᱤᱴ ᱦᱚᱛᱮᱡ ᱛᱮ ᱱᱚᱣᱟ ᱨᱮᱱᱟᱜ ᱳᱭᱮᱨ ᱠᱷᱟᱨᱟᱯ ᱫᱟᱲᱮᱭᱟᱜᱼᱟ, ᱵᱟᱝᱠᱷᱟᱱ ᱫᱚ ᱵᱟᱝ ᱠᱷᱟᱨᱟᱯᱚᱜᱼᱟ᱾ ᱰᱤᱯᱷᱮᱠᱴ ᱳᱭᱮᱨ ᱫᱚ ᱟᱹᱰᱤ ᱥᱚᱦᱚᱡ ᱛᱮᱜᱮ ᱨᱤᱯᱞᱮᱥ ᱜᱟᱱᱚᱜᱼᱟ᱾ ᱢᱮᱠᱟᱱᱤᱠᱮᱞ ᱨᱮᱱᱟᱜ ᱠᱟᱹᱢᱤ ᱥᱮ ᱯᱨᱮᱥᱟᱨ ᱫᱟᱨᱟᱭ ᱛᱮ ᱱᱚᱣᱟ ᱨᱮᱱᱟᱜ ᱳᱭᱮᱨᱤᱝ ᱤᱯᱷᱮᱠᱴ ᱵᱟᱝ ᱦᱩᱭ ᱫᱟᱲᱮᱭᱟᱜᱼᱟ᱾ ᱱᱚᱣᱟ ᱳᱭᱮᱨᱤᱝ ᱫᱚ ᱫᱟᱢᱤ ᱧᱚᱜ ᱜᱮᱭᱟ, ᱛᱟᱦᱚᱞᱮ ᱵᱮᱥᱤ ᱯᱚᱭᱥᱟ ᱞᱟᱜᱟᱜᱼᱟ᱾ ᱱᱚᱣᱟ ᱳᱭᱮᱨᱤᱝ ᱞᱟᱹᱜᱤᱫ ᱥᱠᱤᱞ ᱮᱱᱰ ᱮᱠᱥᱯᱤᱨᱤᱭᱮᱱᱥ ᱢᱮᱠᱟᱱᱤᱠᱮᱞ ᱦᱚᱲ ᱠᱚ ᱫᱚᱨᱠᱟᱨᱟ᱾ ᱠᱚᱱᱰᱩᱭᱮᱴ ᱯᱟᱭᱤᱯ ᱨᱮᱱᱟᱜ ᱵᱷᱤᱛᱤᱨ ᱯᱟᱦᱴᱟ ᱨᱮ ᱡᱩᱫᱤ ᱣᱟᱴᱟᱨ ᱥᱮ ᱢᱚᱭᱥᱪᱟᱨ ᱠᱚ ᱵᱚᱞᱚᱱᱟ, ᱛᱟᱦᱚᱞᱮ ᱤᱱᱥᱩᱞᱮᱥᱚᱱ ᱠᱚ ᱠᱷᱟᱨᱟᱯ ᱦᱩᱭ ᱫᱟᱲᱮᱭᱟᱜᱼᱟ᱾ ᱱᱤᱭᱟᱹ ᱨᱮᱱᱟᱜ ᱵᱮᱵᱚᱦᱟᱨ ᱡᱩᱫᱤ ᱵᱚᱱ ᱧᱮᱞᱟ, ᱛᱟᱦᱚᱞᱮ ᱱᱤᱭᱟᱹ ᱨᱮᱱᱟᱜ ᱵᱮᱵᱚᱦᱟᱨ ᱜᱳᱰᱟᱣᱩᱱ ᱨᱮ ᱦᱩᱭᱩᱜᱼᱟ, ᱜᱳᱰᱟᱣᱩᱱ ᱨᱮ, ᱥᱤᱱᱮᱢᱟ ᱦᱚᱞ ᱨᱮ, ᱳᱣᱟᱨᱠᱥᱚᱯ ᱨᱮ ᱟᱨ ᱤᱱᱰᱟᱥᱴᱨᱤ ᱠᱚᱨᱮ, ᱮᱢᱟᱱ ᱮᱢᱟᱱ ᱡᱟᱭᱜᱟ ᱠᱚᱨᱮ ᱦᱩᱭᱩᱜᱼᱟ᱾ ᱱᱤᱛᱚᱜ ᱫᱚᱵᱚᱱ ᱧᱮᱞᱟ ᱠᱚᱱᱥᱤᱞ ᱳᱭᱮᱨᱤᱝ᱾ ᱵᱤᱞᱰᱤᱝ ᱨᱮ ᱤᱱᱥᱴᱚᱞ ᱞᱟᱹᱜᱤᱫ ᱱᱚᱣᱟ ᱳᱭᱮᱨᱤᱝ ᱫᱚ ᱡᱚᱛᱚ ᱠᱷᱚᱱ ᱟᱹᱰᱤ ᱵᱷᱟᱹᱜᱤ ᱜᱮᱭᱟ ᱟᱨ ᱧᱮᱞ ᱛᱮᱦᱚᱸ ᱟᱹᱰᱤ ᱱᱟᱯᱟᱭ ᱧᱮᱞᱚᱜᱼᱟ᱾ ᱱᱤᱭᱟᱹ ᱠᱚᱱᱰᱩᱭᱮᱴ ᱳᱭᱮᱨᱤᱝ ᱵᱷᱤᱛᱤᱨ ᱨᱮ ᱳᱭᱟᱨ ᱠᱚᱫᱚ ᱢᱚᱪᱲᱟ ᱢᱚᱪᱲᱟ ᱟᱞᱚ ᱛᱟᱦᱮᱱ ᱢᱟ᱾ ᱵᱮᱥᱤ ᱥᱚᱝᱠᱷᱟ ᱨᱮᱱᱟᱜ ᱳᱭᱟᱨ ᱠᱚ ᱢᱤᱫ ᱥᱟᱶ ᱫᱟᱱᱟᱝ ᱜᱟᱱᱚᱜᱼᱟ᱾ ᱱᱚᱣᱟ ᱳᱭᱮᱨᱤᱝ ᱨᱮᱫᱚ ᱦᱟᱭ ᱥᱠᱤᱞ ᱢᱮᱠᱟᱱᱤᱠᱮᱞ ᱫᱚ ᱵᱟᱝ ᱠᱚ ᱫᱚᱨᱠᱟᱨᱟ᱾ ᱱᱚᱣᱟ ᱳᱭᱮᱨᱤᱝ ᱥᱤᱥᱴᱮᱢ ᱨᱮ ᱟᱨᱛᱷᱤᱝ ᱫᱚ ᱟᱹᱰᱤ ᱜᱮ ᱯᱨᱚᱭᱳᱡᱚᱱᱟ᱾ ᱟᱨ ᱱᱤᱭᱟᱹ ᱪᱷᱚᱵᱤ ᱨᱮᱵᱚᱱ ᱧᱮᱞ ᱮᱫᱟ, ᱱᱚᱝᱠᱟ ᱠᱟᱛᱮ ᱠᱚᱱᱥᱤᱞ ᱳᱭᱮᱨᱤᱝ ᱫᱚ ᱦᱩᱭᱩᱜᱼᱟ, ᱡᱮ ᱢᱤᱫᱴᱮᱱ ᱰᱷᱟᱹᱞᱟᱹᱭ ᱢᱟᱲᱟᱝ ᱨᱮ, ᱡᱟᱦᱟᱸ ᱪᱷᱟᱫᱽ ᱨᱮ ᱰᱷᱟᱹᱞᱟᱹᱭ ᱢᱟᱲᱟᱝ ᱨᱮ ᱡᱟᱦᱟᱸ ᱯᱟᱭᱤᱯ ᱵᱤᱪᱷᱟᱹᱜᱼᱟ, ᱡᱟᱦᱟᱸ ᱠᱚᱱᱰᱩᱭᱮᱴ ᱯᱟᱭᱤᱯ ᱵᱤᱪᱷᱟᱹᱜᱼᱟ, ᱚᱱᱟ ᱜᱮᱵᱚᱱ ᱢᱮᱛᱟᱜ ᱠᱟᱱᱟ ᱠᱚᱱᱥᱤᱞ ᱳᱭᱮᱨᱤᱝ᱾ ᱚᱱᱟ ᱫᱚ ᱧᱮᱞᱚᱜᱼᱟ ᱱᱚᱜᱼᱚ ᱱᱚᱝᱠᱟ ᱫᱮᱣᱟᱞ ᱵᱷᱤᱛᱤᱨ ᱨᱮ᱾ ᱱᱚᱣᱟ ᱨᱮᱱᱟᱜ ᱡᱩᱫᱤ ᱵᱮᱵᱚᱦᱟᱨ ᱡᱩᱫᱤ ᱵᱚᱱ ᱧᱮᱞᱟ, ᱱᱚᱣᱟ ᱫᱚ ᱵᱮᱥᱤ ᱦᱚᱥᱯᱤᱴᱟᱞ ᱨᱮ, ᱦᱚᱥᱯᱤᱴᱟᱞ ᱨᱮ ᱥᱮ ᱰᱨᱚᱭᱤᱝ ᱨᱩᱢ ᱥᱮ ᱦᱟᱭ ᱯᱨᱤᱠᱚᱥᱮᱱ ᱳᱣᱟᱨᱠᱥᱚᱯ ᱠᱚᱨᱮ, ᱮᱢᱟᱱ ᱮᱢᱟᱱ ᱡᱟᱭᱜᱟ ᱠᱚᱨᱮ ᱵᱮᱵᱚᱦᱟᱨ᱾